ᱛᱮᱦᱮᱧ ᱫᱚ ᱢᱤᱫᱴᱤᱡ ᱠᱷᱟᱲᱟᱜ ᱞᱮ ᱟᱨᱮᱡᱮᱜᱼᱟ᱾ ᱱᱚᱜᱼᱚᱭ ᱱᱚᱰᱮᱱᱟᱜ ᱠᱷᱟᱲᱟᱜ, ᱚᱱᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱟ ᱠᱷᱟᱲᱟᱜ᱾ ᱟᱨ ᱱᱚᱰᱮ ᱢᱤᱫ ᱦᱚᱲ ᱫᱚ ᱟᱨᱮᱡ ᱮ ᱪᱷᱩᱴᱟᱹᱣ ᱟᱠᱟᱱ ᱛᱟᱞᱮᱭᱟ ᱟᱨ ᱢᱤᱫ ᱦᱚᱲ ᱫᱚ ᱚᱱᱟ ᱵᱟᱹᱞᱴᱤ ᱡᱩᱛᱨᱟᱹᱣᱮᱜᱼᱟᱭ, ᱚᱱᱟᱛᱮ ᱦᱟᱸᱜ ᱞᱮ ᱟᱨᱮᱡ ᱞᱟᱹᱜᱤᱫ᱾ ᱭᱟ ᱩᱠᱩᱨᱤᱡ ᱫᱟᱥᱟ ᱵᱟᱹᱧ ᱧᱮᱞᱟ ᱢᱤᱫ ᱫᱚᱢ᱾ ᱱᱚᱣᱟ ᱫᱟᱜ ᱰᱷᱮᱨ ᱜᱮᱭᱟ ᱟᱨ ᱱᱚᱰᱮ ᱦᱟᱸᱜ ᱦᱟᱹᱠᱩ ᱞᱮ ᱥᱟᱵ ᱠᱚ ᱞᱟᱹᱜᱤᱫ᱾ ᱱᱩᱠᱩ ᱰᱟᱹᱴᱠᱟᱹᱞ ᱠᱚ ᱛᱤᱱᱟᱹᱜ ᱜᱟᱱ ᱪᱚᱠᱚ ᱵᱟᱲᱟᱭ ᱧᱟᱢ ᱠᱮᱜᱼᱟ ᱯᱟᱞᱮᱫ, ᱚᱱᱟ ᱛᱮᱠᱚ ᱫᱚᱱᱮᱜᱼᱟ ᱟᱹᱰᱤ ᱡᱳᱨ᱾ ᱚᱠᱚᱭ ᱠᱚ ᱦᱟᱹᱠᱩ ᱠᱚᱯᱮ ᱥᱟᱵ ᱠᱚ ᱠᱷᱟᱱ ᱦᱤᱡᱩᱜ ᱛᱟᱵᱚᱱ ᱯᱮ᱾ ᱟᱨ ᱚᱱᱟ ᱫᱚ, ᱱᱚᱣᱟ ᱚᱠᱟ ᱯᱮ ᱧᱮᱞᱮᱜᱼᱟ, ᱱᱚᱣᱟ ᱫᱚ ᱟᱨ ᱢᱤᱫ ᱫᱤᱱ ᱦᱟᱸᱜ ᱞᱮ ᱟᱨᱮᱡᱟ᱾ ᱱᱚᱣᱟ ᱫᱚ ᱥᱮᱬᱟ ᱫᱷᱟᱨᱟ ᱧᱚᱜ ᱜᱮᱭᱟ, ᱛᱮᱦᱮᱧ ᱫᱚ ᱚᱱᱟ ᱫᱚ ᱵᱟᱞᱮ ᱟᱨᱮᱡᱮᱜᱼᱟ᱾ ᱱᱩᱠᱩ ᱰᱟᱹᱴᱠᱟᱹᱞ ᱠᱚ ᱫᱚᱱᱮᱜᱼᱟ ᱱᱚᱰᱮ, ᱱᱩᱜᱼᱩᱭ ᱯᱮ ᱧᱮᱞᱮ ᱠᱟᱱᱟ ᱪᱮᱫ ᱞᱮᱠᱟᱭ ᱫᱚᱱᱮᱜᱼᱟ᱾ ᱩᱱᱠᱩ ᱠᱚ ᱵᱟᱲᱟᱭ ᱧᱟᱢ ᱠᱮᱜᱼᱟ ᱯᱟᱞᱮᱫ ᱟᱨᱮᱡ ᱠᱷᱟᱹᱛᱤᱨ ᱛᱮ, ᱚᱱᱟᱛᱮ ᱱᱩᱠᱩ ᱦᱟᱱᱛᱮ ᱠᱚ ᱫᱚᱱ ᱥᱟᱦᱟᱜ ᱠᱟᱱᱟ᱾ ᱵᱮᱱᱟᱣ ᱫᱚ ᱞᱮᱴᱚᱜ ᱜᱮᱭᱟ, ᱟᱫᱚ ᱵᱟᱵᱮᱨ ᱠᱤᱨᱤᱧ ᱠᱟᱛᱮ ᱫᱚ᱾ ᱱᱚᱰᱮ ᱢᱩᱥᱨᱤ ᱞᱮ ᱠᱷᱟᱧᱪᱟᱣᱮᱜᱼᱟ, ᱦᱟᱹᱠᱩ ᱦᱟᱸᱜ ᱠᱚ ᱯᱟᱨᱚᱢᱚᱜᱼᱟ, ᱚᱱᱟ ᱠᱷᱟᱹᱛᱤᱨ ᱛᱮ ᱚᱱᱟ ᱢᱩᱥᱨᱤ ᱠᱷᱟᱧᱪᱟᱣ ᱦᱩᱭᱩᱜ ᱠᱟᱱᱟ᱾ ᱟᱨ ᱢᱤᱫᱴᱤᱡ ᱱᱚᱰᱮ ᱰᱷᱚᱯᱠᱟᱜ ᱞᱮ ᱵᱮᱱᱟᱣᱮᱜᱼᱟ, ᱱᱚᱣᱟ ᱵᱟᱹᱞᱴᱤ ᱰᱷᱚᱯᱠᱟᱜ᱾ ᱩᱱᱠᱩ ᱚᱱᱟ ᱠᱚᱨᱮ ᱠᱚ ᱫᱩᱲᱩᱵ ᱟᱠᱟᱱᱟ, ᱦᱟᱹᱠᱩ ᱥᱟᱵ ᱠᱚ ᱦᱮᱡ ᱟᱠᱟᱱᱟ᱾ ᱟᱨ ᱱᱩᱠᱩ ᱜᱤᱫᱽᱨᱟᱹ ᱫᱚ ᱮᱱᱟ ᱢᱤᱫᱴᱮᱱ ᱜᱩᱰᱩ ᱱᱚᱰᱮ ᱠᱷᱚᱱ ᱠᱚ ᱥᱟᱵ ᱤᱫᱤ ᱠᱟᱫᱮᱭᱟ, ᱮᱠᱞᱟ ᱠᱚ ᱡᱚᱢ ᱠᱟᱫᱮᱭᱟ, ᱟᱞᱮ ᱵᱟᱠᱚ ᱦᱟᱹᱴᱤᱧ ᱠᱟᱜ ᱞᱮᱭᱟ, ᱚᱱᱟᱛᱮ ᱱᱤᱛᱚᱜ ᱫᱚ ᱵᱟᱞᱮ ᱟᱬᱜᱚ ᱦᱚᱪᱚ ᱟᱠᱚ ᱠᱟᱱᱟ ᱱᱩᱠᱩ ᱫᱚ᱾ ᱟᱹᱰᱤ ᱡᱷᱟᱹᱞ ᱞᱮ ᱞᱟᱜᱟ ᱠᱚ ᱞᱟᱹᱜᱤᱫ ᱦᱟᱸᱜ᱾ ᱱᱤᱛᱚᱜ ᱫᱚ ᱡᱳᱨᱥᱳᱨ ᱜᱟᱹᱰᱭᱟᱹ ᱟᱨᱮᱡ ᱞᱮ ᱪᱷᱩᱴᱟᱹᱣ ᱠᱟᱱᱟ᱾ ᱜᱟᱹᱰᱭᱟᱹ ᱫᱚ ᱵᱟᱝ, ᱠᱷᱟᱲᱟᱜ ᱟᱨᱮᱡ᱾ ᱱᱚᱣᱟ ᱦᱩᱰᱤᱧ ᱦᱩᱰᱤᱧ ᱠᱷᱟᱲᱟᱜ ᱠᱟᱱᱟ, ᱱᱚᱣᱟ ᱫᱚ ᱵᱷᱟᱸᱜᱟᱴ ᱠᱷᱟᱲᱟᱜ ᱠᱟᱱᱟ᱾ ᱱᱚᱛᱮ ᱦᱚᱸ ᱵᱟᱹᱫᱽ ᱢᱮᱱᱟᱜᱼᱟ, ᱱᱚᱛᱮ ᱦᱚᱸ ᱵᱟᱹᱫᱽ ᱢᱮᱱᱟᱜᱼᱟ᱾ ᱟᱫᱚ ᱱᱚᱝᱠᱟᱛᱮ ᱵᱟᱱ ᱡᱚᱦᱚᱜ ᱱᱚᱝᱠᱟ ᱛᱮᱜᱮ ᱡᱚᱛᱚ ᱫᱟᱜ ᱦᱤᱡᱩᱜᱼᱟ᱾ ᱚᱱᱟᱛᱮ ᱱᱚᱰᱮ ᱱᱚᱣᱟ ᱫᱷᱤᱨᱤ ᱛᱮᱞᱮ ᱮᱥᱮᱫ ᱞᱮᱫ ᱨᱮᱦᱚᱸ ᱱᱚᱣᱟ ᱫᱚ ᱵᱟᱭ ᱴᱟᱨᱦᱟᱣ ᱞᱮᱱᱟ, ᱡᱷᱚᱛᱚ ᱚᱱᱟ ᱯᱷᱩᱲ ᱪᱟᱵᱟᱭᱮᱱᱟ᱾ ᱟᱨ ᱱᱚᱣᱟ ᱯᱨᱚᱛᱤ ᱵᱚᱨᱥᱚ ᱜᱮ ᱱᱚᱰᱮ ᱫᱚ ᱯᱷᱩᱲᱩᱜᱼᱟ ᱟᱨ ᱱᱚᱰᱮ ᱵᱷᱟᱸᱜᱟᱴᱚᱜᱼᱟ ᱟᱹᱰᱤ ᱡᱳᱨ᱾ ᱟᱫᱚ ᱚᱱᱟ ᱵᱷᱟᱸᱜᱟᱴ ᱜᱮᱞᱮ ᱟᱨᱮᱡᱮᱜᱼᱟ᱾ ᱚᱠᱟᱨᱮ ᱯᱮ ᱧᱮᱞ ᱟᱠᱟᱫ ᱠᱚᱣᱟ? ᱦᱮᱸ? ᱱᱤᱛᱚᱜ ᱫᱚ ᱵᱟᱹᱭ ᱵᱟᱹᱭᱛᱮ ᱱᱚᱜᱼᱚᱭ ᱞᱮ ᱟᱸᱡᱮᱫ ᱤᱫᱤᱭᱮᱜᱼᱟ, ᱫᱟᱜ ᱦᱚᱸ ᱠᱚᱢ ᱤᱫᱤᱭᱮᱱᱟ ᱟᱨ ᱡᱳᱨᱥᱳᱨ ᱞᱮ ᱪᱷᱩᱴᱟᱹᱣ ᱠᱟᱱᱟ ᱟᱨᱮᱡ᱾ ᱪᱟᱵᱟ ᱤᱫᱤᱭᱮᱫᱼᱟ ᱞᱮ ᱱᱤᱛᱚᱜ ᱫᱚ, ᱵᱟᱹᱭ ᱵᱟᱹᱭᱛᱮ ᱟᱸᱡᱮᱫ ᱤᱫᱤᱜ ᱠᱟᱱᱟ᱾ ᱴᱟᱠᱞᱩᱭ ᱪᱷᱩᱴᱟᱹᱣ ᱠᱟᱱᱟ᱾ ᱩᱱᱤ ᱴᱟᱠᱞᱩ ᱞᱮ ᱟᱨᱮᱡ ᱦᱚᱪᱚᱭᱮ ᱠᱟᱱᱟ᱾ ᱛᱟᱨᱟ ᱠᱤᱞᱳᱧ ᱞᱟᱹᱭ ᱠᱮᱫᱟ, 1 ᱠᱤᱞᱳᱧ ᱞᱟᱹᱭ ᱠᱮᱫᱟ᱾ ᱭᱟ, 250᱾ 250 ᱪᱩᱴᱤᱭᱟᱹ ᱠᱚ ᱡᱤᱞᱤᱜᱼᱟ᱾ ᱱᱤᱛᱚᱜ ᱫᱚ ᱱᱚᱰᱮ ᱰᱟᱹᱴᱠᱟᱹᱞ ᱦᱟᱹᱠᱩ ᱱᱚᱰᱮ ᱵᱚᱦᱚᱜ ᱠᱚ ᱫᱮᱠᱷᱟᱣ ᱟᱠᱟᱫ ᱛᱟᱠᱚᱣᱟ, ᱱᱤᱛᱚᱜ ᱵᱟᱠᱚ ᱧᱮᱞ ᱴᱷᱤᱠᱟᱹᱜ ᱠᱟᱱᱟ ᱱᱤᱛᱚᱜ ᱫᱚ, ᱵᱟᱝᱠᱷᱟᱱ ᱟᱹᱰᱤᱜᱟᱱ ᱰᱟᱹᱴᱠᱟᱹᱞ ᱠᱚ ᱜᱟᱞᱟᱭ ᱠᱚ ᱱᱤᱛᱚᱜ ᱵᱚᱦᱚᱜ ᱠᱚ ᱫᱮᱠᱷᱟᱣ ᱟᱠᱟᱫ ᱛᱟᱠᱚᱣᱟ ᱟᱨ ᱱᱤᱛᱚᱜ ᱠᱚ ᱩᱢᱡᱷᱟᱹᱜ ᱠᱟᱱᱟ᱾ ᱱᱤᱛᱚᱜ ᱫᱟᱜ ᱟᱸᱡᱮᱫᱚᱜ ᱠᱟᱱᱛᱮ ᱩᱱᱠᱩ ᱯᱩᱨᱟᱹ ᱠᱚ ᱥᱟᱞ ᱵᱟᱞᱚᱜ ᱠᱟᱱᱟ, ᱛᱚ ᱵᱟᱝ ᱠᱚ ᱧᱮᱞ ᱴᱷᱤᱠᱟᱹᱜ ᱠᱟᱱᱟ ᱯᱟᱞᱮ᱾ ᱱᱚᱣᱟ ᱥᱤᱛᱩᱝ ᱦᱚᱸᱭ ᱥᱤᱛᱩᱝ ᱮᱜᱼᱟ, ᱚᱱᱟ ᱠᱷᱟᱹᱛᱤᱨ ᱛᱮ ᱵᱟᱝ ᱠᱚ ᱧᱮᱞ ᱴᱷᱤᱠᱟᱹᱜ ᱠᱟᱱᱟ᱾ ᱚᱱᱟ ᱚᱱᱛᱮ ᱪᱮᱠ ᱢᱮᱥᱮ᱾ ᱚᱱᱟ ᱨᱮᱠᱚ ᱛᱟᱦᱮᱱᱟ᱾ ᱱᱤᱛᱚᱜ ᱫᱚᱞᱮ ᱟᱸᱡᱮᱫ ᱦᱩᱭ ᱠᱮᱜᱼᱟ, ᱛᱟᱨᱯᱚᱨᱮ ᱦᱟᱹᱠᱩ ᱥᱟᱵ ᱞᱮ ᱪᱷᱩᱴᱟᱹᱣ ᱠᱟᱱᱟ᱾ ᱱᱩᱠᱩ ᱞᱮᱣᱰᱟᱭᱮᱜᱼᱟ ᱞᱮ ᱟᱨ ᱱᱚᱰᱮ ᱦᱟᱹᱠᱩ ᱠᱚᱞᱮ ᱥᱟᱵ ᱠᱚᱣᱟ ᱟᱹᱰᱤ ᱜᱟᱱ ᱜᱮ᱾ ᱤᱧ ᱫᱚ ᱨᱟᱠᱟᱵ ᱦᱮᱡ ᱟᱠᱟᱱ ᱛᱤᱧ, ᱟᱫᱚ ᱱᱚᱛᱮ ᱨᱮ ᱵᱞᱚᱜ ᱵᱷᱤᱰᱤᱭᱳᱧ ᱵᱮᱱᱟᱣᱮᱫᱼᱟ ᱟᱨ ᱦᱟᱹᱠᱩ ᱠᱚ ᱪᱷᱩᱴᱟᱹᱣ ᱟᱠᱟᱱ ᱜᱮ ᱛᱟᱞᱮᱭᱟ᱾ ᱩᱱᱠᱩ ᱱᱤᱱᱟᱹᱜ ᱦᱟᱹᱠᱩ ᱞᱮ ᱥᱟᱵ ᱠᱟᱜ ᱠᱚᱣᱟ, ᱱᱩᱠᱩ ᱱᱚᱰᱮ ᱞᱮ ᱥᱟᱞᱟ ᱡᱟᱣᱨᱟᱭᱮᱫ ᱠᱚᱣᱟ᱾ ᱩᱱᱠᱩ ᱫᱚ ᱢᱟᱹᱝᱜᱽᱨᱤ, ᱩᱱᱠᱩ ᱫᱚ ᱠᱷᱩᱪᱨᱟᱹ ᱦᱟᱹᱠᱩ, ᱩᱱᱠᱩ ᱫᱚ ᱡᱤᱭᱟᱹ, ᱛᱟᱨᱯᱚᱨᱮ ᱫᱩᱬᱤ, ᱩᱱᱠᱩ ᱫᱚ ᱜᱟᱹᱲᱟᱹᱭ᱾ ᱜᱟᱹᱲᱟᱹᱭ ᱫᱚ ᱪᱮᱫ ᱨᱮᱱ ᱛᱟᱵᱚᱱᱟ ᱠᱚ? ᱜᱟᱹᱲᱟᱹᱭ᱾ 2 ᱠᱤᱞᱳ ᱜᱟᱱ ᱠᱚ ᱦᱩᱭᱩᱜᱼᱟ, 2 ᱠᱤᱞᱳ ᱛᱟᱞᱟ ᱜᱟᱱ᱾ ᱟᱫᱚ ᱱᱤᱛᱚᱜ ᱱᱩᱠᱩ ᱱᱚᱲᱜᱚᱡᱟ ᱦᱟᱴ ᱞᱮ ᱤᱫᱤ ᱠᱚᱛᱮ ᱱᱩᱠᱩ ᱞᱮ ᱟᱹᱠᱷᱨᱤᱧ ᱠᱚᱣᱟ᱾ ᱟᱫᱚ ᱱᱤᱛᱚᱜ ᱫᱚ ᱱᱚᱲᱜᱚᱡᱟ ᱦᱟᱴ ᱞᱮ ᱥᱮᱱᱚᱜ ᱠᱟᱱᱟ᱾